ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱤᱧ ᱜᱮ ᱦᱚᱯᱱᱟ ᱥᱚᱨᱮᱱ ᱟᱨ ᱟᱯᱮ ᱯᱮ ᱧᱮᱞ ᱠᱟᱱ ᱥᱟᱱᱛᱟᱞᱤ ᱞᱟᱭᱤᱵᱷ 24᱾ ᱛᱤᱦᱤᱧ ᱫᱚ ᱢᱤᱫᱴᱮᱡ ᱟᱹᱰᱤ ᱨᱟᱹᱥᱠᱟᱹ ᱥᱚᱱᱫᱮᱥ ᱤᱧ ᱟᱹᱜᱩ ᱟᱠᱟᱫᱟ᱾ ᱡᱟᱦᱟᱸᱭ ᱤᱪᱪᱷᱟ ᱢᱮᱱᱟᱜ ᱛᱟᱠᱚ ᱩᱱᱠᱩ ᱞᱟᱹᱜᱤᱫ ᱟᱹᱰᱤ ᱱᱟᱯᱟᱭ ᱥᱚᱱᱫᱮᱥ ᱤᱧ ᱟᱹᱜᱩ ᱟᱠᱟᱫᱟ, ᱡᱮ ᱟᱯᱮ ᱡᱟᱦᱟᱸᱭᱟᱜ ᱤᱪᱪᱷᱟ ᱢᱮᱱᱟᱜ ᱟᱠᱟᱫ ᱠᱟᱹᱢᱤ ᱨᱮ, ᱛᱚᱵᱮ ᱩᱱᱠᱩ ᱯᱮ ᱠᱟᱹᱢᱤ ᱫᱟᱲᱮᱭᱟᱜᱼᱟ ᱟᱨ ᱯᱮ ᱠᱚᱱᱴᱮᱠᱴ ᱫᱟᱲᱮᱭᱟᱹᱧᱟ, ᱡᱮ ᱥᱠᱨᱤᱱ ᱨᱮ ᱱᱚᱢᱵᱚᱨ ᱤᱧ ᱮᱢ ᱠᱟᱜᱼᱟ ᱟᱨ ᱚᱸᱰᱮ ᱠᱷᱚᱡ ᱯᱮ ᱠᱚᱱᱴᱮᱠᱴ ᱠᱟᱛᱮ ᱟᱯᱮ ᱯᱮ ᱠᱟᱹᱢᱤ ᱫᱟᱲᱮᱭᱟᱜᱼᱟ᱾ ᱠᱟᱹᱢᱤ ᱨᱮᱱᱟᱜ ᱫᱚ ᱪᱮᱫ ᱠᱟᱱᱟ ᱵᱚᱞᱮ, 1 ᱞᱟᱠᱷ, ᱠᱟᱨᱤᱵ ᱠᱮ ᱠᱟᱨᱤᱵ 1 ᱞᱟᱠᱷ ᱥᱟᱵᱥᱠᱨᱟᱭᱵᱟᱨ ᱢᱮᱱᱟᱜ ᱠᱟᱫᱟ, ᱢᱮᱱᱠᱷᱟᱱ ᱚᱱᱟ ᱵᱟᱝ ᱢᱚᱱᱤᱴᱟᱭᱤᱡᱽ ᱠᱟᱱᱟ᱾ ᱟᱫᱚ ᱚᱱᱟᱨᱮ ᱠᱟᱹᱢᱤ ᱞᱮᱠᱷᱟᱡ ᱵᱚᱞᱮ ᱟᱯᱮ ᱤᱱᱴᱟᱨᱮᱥᱴ ᱢᱮᱱᱟᱜ ᱛᱟᱯᱮ ᱠᱷᱟᱡ, ᱛᱚ ᱚᱱᱟ ᱨᱮᱯᱮ ᱠᱟᱹᱢᱤ ᱫᱟᱲᱮᱭᱟᱜᱼᱟ ᱟᱨ ᱯᱚᱭᱥᱟ ᱯᱮ ᱤᱱᱠᱟᱢ ᱫᱟᱲᱮᱭᱟᱜᱼᱟ᱾ ᱱᱚᱣᱟ ᱪᱮᱱᱮᱞ ᱨᱮᱫᱚ ᱰᱟᱞᱟᱜᱼᱟ ᱪᱩᱴᱠᱩᱞᱟ, ᱠᱚᱢᱮᱰᱤ ᱟᱨ ᱥᱟᱭᱨᱤ ᱯᱮ ᱫᱟᱲᱮᱭᱟᱜ ᱠᱷᱟᱡ ᱦᱤᱱᱫᱤ ᱛᱮ, ᱞᱮᱠᱤᱱ ᱢᱮᱱᱠᱷᱟᱱ ᱥᱟᱱᱛᱟᱞᱤ ᱫᱚ ᱵᱟᱝ ᱮᱞᱟᱜᱼᱟ ᱱᱤᱭᱟᱹ ᱵᱮᱥᱴ ᱴᱤᱠᱴᱚᱠ ᱠᱷᱟᱡᱟᱱᱟ ᱤᱭᱩᱴᱩᱵᱽ ᱪᱮᱱᱮᱞ ᱨᱮᱫᱚ᱾ ᱟᱨ ᱱᱚᱣᱟ ᱡᱩᱫᱤ ᱯᱮ ᱠᱩᱥᱤᱭᱟᱜ ᱠᱟᱱ ᱠᱷᱟᱡ ᱠᱚᱱᱴᱮᱠᱴ ᱤᱧ ᱯᱮ᱾ ᱟᱨ ᱱᱚᱜᱼᱚᱭ ᱥᱠᱨᱤᱱ ᱯᱮ ᱧᱮᱞᱮᱫ ᱠᱟᱱ ᱜᱮᱭᱟ ᱱᱚᱢᱵᱚᱨ ᱠᱚ, ᱚᱱᱟ ᱠᱚ᱾ ᱟᱨ ᱠᱷᱟᱹᱞᱤ ᱦᱤᱱᱫᱤ ᱛᱮᱜᱮ ᱢᱮᱱᱟᱜᱼᱟ, ᱥᱟᱱᱛᱟᱞᱤ ᱛᱮᱫᱚ ᱵᱟᱝ᱾ ᱡᱮᱭᱥᱮ 50 ᱵᱟᱭ 50, ᱡᱮᱭᱥᱮ 100 ᱴᱟᱠᱟ ᱨᱮ ᱟᱯᱮ 50 ᱴᱟᱠᱟ ᱯᱮ ᱧᱟᱢ ᱫᱟᱲᱮᱭᱟᱜᱼᱟ, ᱟᱯᱮ ᱜᱨᱩᱯ ᱢᱮᱱᱟᱜ ᱯᱮ ᱠᱷᱟᱡ, ᱟᱨ 50 ᱴᱟᱠᱟ ᱫᱚ ᱢᱟᱹᱞᱤᱠᱮ ᱧᱟᱢᱟ, ᱡᱟᱦᱟᱸᱭᱟᱜ ᱪᱮᱱᱮᱞ ᱠᱟᱱ᱾ ᱟᱫᱚ ᱟᱯᱮ ᱯᱮ ᱠᱟᱹᱢᱤ ᱠᱷᱟᱡ ᱠᱚᱱᱴᱮᱠᱴ ᱤᱧ ᱯᱮ, ᱱᱚᱜᱼᱚ ᱱᱤᱭᱟᱹ ᱱᱚᱢᱵᱚᱨ ᱨᱮ ᱠᱚᱱᱴᱮᱠᱴ ᱠᱟᱛᱮ ᱟᱯᱮ ᱠᱩᱞᱤᱧᱟ ᱪᱮᱫ ᱞᱮᱠᱟ ᱦᱩᱭᱩᱜᱼᱟ᱾ ᱡᱮᱢᱚᱱ ᱚᱱᱟ ᱫᱚ ᱟᱨ ᱜᱨᱩᱯ ᱦᱩᱭᱩᱜ ᱡᱟᱹᱨᱩᱲᱟ, ᱥᱤᱝᱜᱮᱞ ᱫᱚ ᱛᱮ ᱵᱟᱭ ᱠᱟᱢᱟᱣ ᱫᱟᱲᱮᱭᱟᱜᱼᱟ᱾ ᱵᱟᱲᱟᱭ ᱜᱮᱭᱟᱵᱚᱱ ᱥᱤᱝᱜᱮᱞ ᱫᱚ ᱵᱟᱝ ᱦᱩᱭᱩᱜᱼᱟ ᱤᱱᱟᱹᱜ ᱤᱭᱟᱹ ᱫᱚ, ᱴᱟᱴᱠᱟ ᱫᱚ᱾ ᱟᱨ ᱡᱚᱛᱚ ᱯᱮ ᱰᱤᱴᱮᱞᱥ ᱯᱮ ᱠᱩᱞᱤ ᱫᱟᱲᱮᱭᱟᱹᱧᱟ ᱱᱤᱭᱟᱹ ᱱᱚᱢᱵᱚᱨ ᱨᱮ᱾ ᱟᱨ ᱚᱱᱟ ᱫᱚ ᱟᱯᱮ ᱠᱷᱩᱫ ᱛᱮᱜᱮ ᱟᱯᱮᱭᱟᱜ ᱞᱮᱯᱴᱚᱯ ᱪᱟᱦᱮ ᱢᱳᱵᱟᱭᱤᱞ ᱛᱮ ᱟᱯᱞᱳᱰ ᱨᱮᱱᱟᱜ ᱯᱟᱨᱴᱱᱟᱨᱥᱤᱯ ᱮ ᱮᱢᱟ ᱯᱮᱭᱟ᱾ ᱟᱯᱮ ᱛᱮᱯᱮ ᱟᱯᱞᱳᱰ ᱫᱟᱲᱮᱭᱟᱜᱼᱟ ᱡᱚᱛᱚ ᱵᱷᱤᱰᱤᱭᱳ, ᱢᱮᱱᱠᱷᱟᱱ ᱡᱚᱛᱚ ᱰᱤᱞᱤᱴ, ᱟᱯᱞᱳᱰ ᱞᱮᱱᱠᱷᱟᱱ ᱚᱱᱟ ᱵᱟᱯᱮ ᱰᱤᱞᱤᱴ ᱫᱟᱲᱮᱭᱟᱜᱼᱟ᱾ ᱟᱨ ᱚᱱᱟ ᱫᱚ ᱦᱮᱡ ᱫᱟᱲᱮᱭᱟᱜ ᱯᱮ ᱯᱷᱳᱱ ᱯᱷᱳᱱ ᱛᱮ, ᱡᱟᱦᱟᱸ ᱡᱩᱫᱤ ᱟᱯᱮ ᱱᱚᱣᱟ ᱫᱩᱢᱠᱟ ᱡᱮᱞᱟ ᱨᱮᱱ ᱠᱟᱱ ᱠᱷᱟᱡ ᱯᱮ ᱦᱮᱡ ᱫᱟᱲᱮᱭᱟᱜᱼᱟ ᱯᱷᱳᱱ ᱯᱷᱳᱱ ᱛᱮ, ᱟᱨ ᱯᱮ ᱠᱩᱞᱤ ᱫᱟᱲᱮᱭᱟᱹᱧᱟ, ᱥᱮ ᱤᱧ ᱦᱚᱸᱯᱮ ᱢᱮᱛᱟᱫᱤᱧ ᱧᱟᱯᱟᱢ ᱞᱮᱢ ᱫᱟ, ᱚᱱᱟ ᱯᱮ ᱢᱮᱱ ᱫᱟᱲᱮ ᱠᱟᱛᱮ ᱤᱧ ᱧᱟᱯᱟᱢ ᱯᱮᱭᱟ ᱡᱟᱹᱨᱩᱲ, ᱡᱩᱫᱤ ᱯᱮ ᱠᱟᱹᱢᱤ ᱠᱷᱟᱡ᱾ ᱱᱚᱣᱟ ᱢᱤᱫ ᱢᱟᱹᱦᱱᱟᱹ ᱠᱟᱹᱢᱤ ᱠᱟᱛᱮ ᱫᱚ ᱵᱟᱝ, ᱢᱮᱱᱠᱷᱟᱱ ᱟᱯᱮᱭᱟᱜ ᱛᱤ ᱨᱮᱜᱮ ᱛᱟᱦᱮᱱᱟ ᱚᱱᱟ ᱤᱭᱟᱹ ᱫᱚ, ᱦᱤᱱᱫᱤ ᱛᱮ ᱵᱮᱱᱟᱣ ᱦᱩᱭᱩᱜᱼᱟ, ᱥᱟᱱᱛᱟᱞᱤ ᱫᱚ ᱵᱟᱝ᱾ ᱚᱱᱟ ᱟᱯᱮᱭᱟᱜ ᱛᱤ ᱨᱮᱜᱮ ᱛᱟᱦᱮᱱᱟ ᱚᱱᱟ ᱪᱮᱱᱮᱞ᱾ ᱟᱯᱮ ᱡᱤᱢᱟᱹ ᱜᱮ ᱛᱤᱥ ᱯᱮ ᱢᱚᱱᱤᱴᱟᱭᱤᱡᱟ, ᱟᱯᱮᱭᱟᱜ ᱢᱚᱱᱤᱴᱟᱭᱤᱡ ᱞᱮᱱᱠᱷᱟᱱ ᱯᱚᱭᱥᱟ ᱯᱮ ᱧᱟᱢᱟ, ᱟᱨ ᱵᱟᱝ ᱢᱚᱱᱤᱴᱟᱭᱤᱡ ᱞᱮᱱᱠᱷᱟᱱ ᱫᱚ ᱚᱠᱟᱨᱮ ᱛᱮ ᱧᱟᱢᱚᱜᱼᱟ? ᱮᱭᱥᱮ ᱫᱚ ᱵᱟᱠᱚ ᱮᱢᱚᱜ ᱠᱟᱱᱟ ᱡᱟᱦᱟᱸᱭ᱾ ᱟᱜᱟᱨ ᱡᱩᱫᱤ ᱚᱱᱟ ᱪᱮᱱᱮᱞ ᱨᱮ ᱟᱯᱮ ᱤᱱᱴᱟᱨᱮᱥᱴ ᱢᱮᱱᱟᱜ ᱠᱟᱜ ᱠᱷᱟᱡ ᱫᱚ, ᱡᱩᱫᱤ ᱠᱟᱹᱢᱤ ᱫᱟᱲᱮ ᱞᱮᱠᱟ ᱯᱮ ᱟᱹᱭᱠᱟᱹᱣᱮᱫ ᱠᱟᱱ ᱠᱷᱟᱡ ᱫᱚ ᱴᱷᱤᱠ ᱜᱮᱭᱟ᱾ ᱟᱨ ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ, ᱚᱱᱟ ᱪᱮᱱᱮᱞ ᱨᱮᱱᱟᱜ ᱧᱩᱛᱩᱢ ᱫᱚ ᱦᱩᱭᱩᱜ ᱠᱟᱱᱟ ᱵᱮᱥᱴ ᱴᱤᱠᱴᱚᱠ ᱠᱷᱟᱡᱟᱱᱟ᱾ ᱚᱱᱟ ᱥᱟᱨᱪ ᱠᱮ, ᱤᱭᱩᱴᱩᱵᱽ ᱨᱮ ᱥᱟᱨᱪ ᱠᱟᱛᱮ ᱯᱮ ᱧᱮᱞᱟ ᱛᱤᱱᱟᱹᱜ ᱛᱤᱱᱟᱹᱜ ᱤᱭᱟᱹ ᱦᱤᱡᱩᱜ ᱠᱟᱱᱟ ᱵᱷᱤᱭᱩᱥ, ᱟᱯᱮ ᱯᱮ ᱧᱮᱞ ᱫᱟᱲᱮᱭᱟᱜ ᱜᱮᱭᱟ᱾ ᱟᱨ ᱛᱤᱱᱟᱹᱜ ᱞᱟᱠᱷ ᱦᱩᱭ ᱠᱟᱱᱟ, ᱛᱤᱱᱟᱹᱜ ᱢᱤᱞᱤᱭᱚᱱ ᱦᱩᱭ ᱠᱟᱱᱟ ᱵᱷᱤᱭᱩᱥ, ᱴᱳᱴᱟᱞ ᱵᱷᱤᱭᱩᱥ ᱯᱮ ᱧᱮᱞ ᱫᱟᱲᱮᱭᱟᱜ ᱜᱮᱭᱟ᱾ ᱟᱫᱚ ᱵᱟᱠᱷᱟᱡ ᱵᱟᱯᱮ ᱯᱟᱹᱛᱭᱟᱹᱜᱼᱟ, ᱵᱟᱠᱷᱟᱡ ᱟᱨ ᱱᱤᱭᱟᱹ ᱰᱤᱥᱠᱨᱤᱯᱥᱚᱱ ᱨᱮ ᱚᱱᱟ ᱪᱮᱱᱮᱞ ᱨᱮᱱᱟᱜ ᱞᱤᱝᱠ ᱤᱧ ᱮᱢ ᱠᱟᱜᱼᱟ, ᱚᱸᱰᱮ ᱠᱷᱚᱡ ᱯᱮ ᱟᱯᱮ ᱯᱮ ᱧᱮᱞ ᱫᱟᱲᱮᱭᱟᱜᱼᱟ᱾ ᱟᱨ ᱢᱳᱵᱟᱭᱤᱞ ᱱᱚᱢᱵᱚᱨ ᱢᱟᱧ ᱮᱢ ᱠᱟᱜ ᱜᱮ, ᱱᱚᱣᱟ ᱥᱠᱨᱤᱱ ᱨᱮᱯᱮ ᱧᱮᱞ ᱜᱮᱭᱟ ᱦᱟᱸᱜ, ᱱᱚᱣᱟ ᱥᱠᱨᱤᱱ ᱨᱮ᱾ ᱴᱷᱤᱠ ᱜᱮᱭᱟ ᱜᱟᱛᱮ ᱠᱚ, ᱟᱨ ᱪᱮᱫ ᱤᱧ ᱨᱚᱲᱟ, ᱟᱯᱮ ᱠᱚᱱᱴᱮᱠᱴ ᱤᱧ ᱯᱮ ᱟᱨ ᱟᱯᱮ ᱤᱱᱠᱟᱢ ᱯᱮ, ᱟᱯᱮᱭᱟᱜ ᱤᱱᱠᱟᱢ ᱜᱮ ᱦᱩᱭᱩᱜᱼᱟ᱾ ᱥᱟᱱᱟᱢ ᱠᱚ ᱤᱧ ᱥᱮᱫ ᱠᱷᱚᱡ᱾